ᱚᱱᱛᱚᱨ ᱛᱟᱞᱟ ᱚᱠᱚᱭᱟᱜ ᱪᱤᱛᱟᱹᱨ? ᱟᱢᱟᱜ ᱚᱱᱛᱚᱨ ᱛᱟᱞᱟᱨᱮ ᱚᱠᱚᱭ ᱞᱟᱹᱜᱤᱫ? ᱢᱚᱛ ᱢᱟ ᱞᱚᱞᱚ ᱫᱩᱞᱟᱹᱲ ᱥᱮᱨᱢᱟ ᱥᱤᱛᱩᱝ ᱨᱩᱠᱩᱲ ᱫᱷᱤᱨᱤ ᱞᱚᱞᱚ ᱠᱟᱱ ᱫᱚ ᱫᱩᱞᱟᱹᱲ ᱡᱟᱸᱜᱟᱭ ᱞᱚ ᱠᱟᱱ᱾ ᱢᱚᱛ ᱢᱟ ᱞᱚᱞᱚ᱾ ᱡᱚᱦᱟᱨ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱯᱮᱭᱟ, ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚ ᱜᱟᱛᱮ ᱠᱚ, ᱛᱮᱦᱮᱧ ᱫᱚ ᱵᱟᱨᱭᱟ ᱥᱟᱱᱛᱟᱞᱤ ᱯᱨᱳᱢᱳ ᱵᱷᱤᱰᱤᱭᱳ ᱟᱹᱜᱩ ᱛᱮ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱥᱟᱹᱨᱤ ᱤᱭᱩᱴᱩᱵᱽ ᱪᱮᱱᱮᱞ ᱠᱚ ᱨᱤᱞᱤᱡᱽ ᱛᱟᱦᱮᱱᱟ, ᱥᱟᱶᱛᱮ ᱟᱹᱰᱤ ᱡᱚᱢᱠᱟᱣ ᱜᱮ ᱢᱮᱱᱟᱜᱼᱟ᱾ ᱟᱨ ᱟᱭᱢᱟ ᱫᱤᱱ ᱦᱩᱭᱱᱟ, ᱠᱚᱢ ᱥᱮ ᱠᱚᱢ 10 ᱫᱤᱱ ᱜᱟᱱ ᱦᱩᱭ ᱠᱟᱱᱟ, ᱯᱷᱩᱞ ᱵᱷᱤᱰᱤᱭᱳ ᱫᱚ ᱟᱹᱣᱨᱤ ᱠᱚ ᱨᱤᱞᱤᱡᱽ ᱛᱟᱵᱚᱱᱟ᱾ ᱛᱚ ᱚᱱᱟ ᱤᱭᱠᱟᱹᱛᱮ ᱵᱟᱨᱭᱟ, ᱢᱟᱱᱮ ᱵᱟᱨ ᱯᱮ ᱫᱤᱱ ᱨᱮᱜᱮ ᱦᱟᱸᱜ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱛᱚ ᱚᱱᱠᱟ ᱟᱥᱟᱜ ᱠᱟᱱᱟ᱾ ᱛᱚ ᱚᱱᱟ ᱤᱭᱠᱟᱹᱛᱮ ᱱᱤᱭᱟᱹ ᱮᱦᱚᱵ ᱠᱷᱚᱱ ᱢᱩᱪᱟᱹᱫ ᱫᱷᱟᱹᱨᱤᱡ ᱡᱚᱲᱟᱣ ᱛᱟᱦᱮᱱ ᱛᱟᱵᱚᱱ ᱯᱮ ᱦᱟᱸᱜ᱾ ᱪᱮᱫ ᱪᱮᱱᱮᱞ ᱠᱚ ᱨᱤᱞᱤᱡᱽ ᱛᱟᱦᱮᱱᱟ ᱯᱩᱨᱟᱹ ᱰᱤᱴᱮᱞᱥ ᱛᱮᱧ ᱞᱟᱹᱭ ᱠᱟᱜ ᱵᱚᱱᱟ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱜᱮ, ᱛᱟᱨᱯᱚᱨᱮ ᱱᱤᱭᱟᱹ ᱨᱮᱭᱟᱜ ᱵᱷᱤᱰᱤᱭᱳ ᱨᱮᱭᱟᱜ ᱯᱩᱨᱟᱹ ᱰᱤᱴᱮᱞᱥ ᱛᱮᱧ ᱞᱟᱹᱭ ᱟᱵᱚᱱ ᱠᱟᱱ ᱛᱟᱵᱚᱱᱟ᱾ ᱟᱢᱟᱜ ᱚᱱᱛᱚᱨ ᱛᱟᱞᱟ ᱚᱠᱚᱭᱟᱜ ᱪᱤᱛᱟᱹᱨ? ᱟᱢᱟᱜ ᱚᱱᱛᱚᱨ ᱛᱟᱞᱟᱨᱮ ᱚᱠᱚᱭ ᱞᱟᱹᱜᱤᱫ ᱱᱩᱱᱟᱹᱜ ᱫᱩᱞᱟᱹᱲ? ᱛᱚ ᱜᱟᱛᱮ ᱠᱚ, ᱡᱟᱦᱟᱸ ᱱᱤᱛᱚᱜ ᱱᱟᱥᱮ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟᱣ ᱜᱮ ᱟᱹᱭᱠᱟᱹᱣ ᱮᱱᱟ᱾ ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫᱟ ᱟᱢ ᱚᱱᱛᱚᱨ ᱛᱟᱞᱟᱨᱮ᱾ ᱛᱚ ᱱᱤᱭᱟᱹ ᱫᱚ ᱟᱹᱰᱤ ᱫᱩᱞᱟᱹᱲ ᱠᱤᱱ ᱛᱟᱦᱮᱸ ᱠᱟᱱᱟ ᱵᱟᱱᱟ ᱦᱚᱲ, ᱚᱱᱟ ᱤᱭᱠᱟᱹᱛᱮ ᱱᱚᱝᱠᱟ ᱴᱟᱭᱴᱮᱞ ᱠᱚ ᱮᱢ ᱠᱟᱫ ᱛᱟᱵᱚᱱᱟ᱾ ᱡᱟᱦᱟᱸ ᱫᱚ ᱥᱤᱝᱜᱟᱨ ᱫᱚ ᱠᱟᱱ ᱛᱟᱵᱚᱱᱟ ᱪᱟᱸᱫᱽᱨᱟᱭ ᱦᱟᱸᱥᱫᱟ, ᱥᱟᱶᱛᱮ ᱞᱤᱨᱤᱠᱥ ᱮ ᱥᱟᱡᱟᱣ ᱠᱟᱱᱟ ᱥᱟᱛ ᱵᱚᱭ ᱥᱮᱫ ᱠᱷᱚᱱ, ᱟᱨ ᱞᱤᱨᱤᱠᱥ ᱫᱚ ᱥᱟᱡᱟᱣ ᱠᱟᱫ ᱛᱟᱵᱚᱱᱟ ᱥᱮ ᱩᱱᱤ ᱠᱟᱱ ᱛᱟᱵᱚᱱᱟ ᱠᱚᱢᱯᱳᱡᱽ ᱠᱟᱫ ᱛᱟᱵᱚᱱᱟ, ᱡᱟᱦᱟᱸᱭ ᱫᱚ BH ᱟᱠᱟᱥ ᱥᱮᱫ ᱠᱷᱚᱱ ᱠᱟᱱᱟ᱾ ᱟᱨ ᱢᱤᱣᱡᱤᱠ ᱮ ᱮᱢ ᱠᱟᱫ ᱛᱟᱵᱚᱱᱟ DJ ᱚᱵᱤᱱᱟᱥ, ᱵᱟᱲᱟᱭ ᱜᱮᱭᱟᱢ ᱟᱹᱰᱤ ᱢᱚᱡᱽ ᱢᱚᱡᱽ ᱩᱱᱤ DJ ᱚᱵᱤᱱᱟᱥ ᱮ ᱮᱢᱟ ᱛᱟᱵᱚᱱᱟ᱾ ᱥᱟᱶᱛᱮ ᱵᱷᱤᱰᱤᱭᱳ ᱠᱨᱮᱰᱤᱴ ᱥᱟᱶᱛᱮ ᱟᱨᱴᱤᱥᱴ ᱠᱚᱨᱮ ᱢᱮᱱᱟᱜ ᱛᱟᱠᱚ ᱠᱟᱹᱢᱤ ᱠᱟᱫ ᱛᱟᱵᱚᱱᱟ ᱵᱤᱴᱴᱩ ᱵᱷᱟᱭ, ᱥᱟᱶᱛᱮ ᱡᱳᱛᱤᱠᱟ ᱢᱩᱨᱢᱩ, ᱥᱟᱶᱛᱮ ᱡᱤᱜᱟᱨ᱾ ᱟᱨ ᱯᱨᱚᱰᱟᱠᱥᱚᱱ ᱨᱮ ᱯᱚᱭᱥᱟ ᱴᱟᱠᱟᱭ ᱠᱷᱚᱨᱪᱟ ᱠᱟᱫᱟ ᱥᱚᱨᱠᱟᱨ ᱯᱷᱮᱢᱮᱞᱤ ᱥᱮᱫ ᱠᱷᱚᱱ᱾ ᱟᱨ ᱰᱟᱭᱨᱮᱠᱴᱚᱨ ᱟᱨ ᱩᱱᱤ ᱜᱮ ᱠᱟᱹᱢᱤ ᱠᱟᱫ ᱛᱟᱵᱚᱱᱟ, ᱡᱟᱦᱟᱸ ᱫᱚ ᱯᱨᱤᱱᱥ ᱦᱮᱢᱵᱨᱚᱢ ᱠᱟᱱ ᱛᱟᱵᱚᱱᱟᱭ᱾ ᱟᱨ ᱰᱚᱵ ᱠᱟᱫ ᱛᱟᱵᱚᱱᱟ ᱱᱤᱭᱟᱹ ᱫᱚ ᱥᱩᱵᱷᱚᱛᱨᱟ ᱢᱩᱨᱢᱩ, ᱟᱨ ᱮᱰᱤᱴ ᱠᱟᱫ ᱛᱟᱵᱚᱱᱟᱭ ᱠᱩᱠᱢᱩ ᱥᱴᱩᱰᱤᱭᱳ, ᱡᱟᱦᱟᱸ ᱫᱚ ᱵᱟᱞᱨᱟᱢᱯᱩᱨ ᱥᱮᱫ ᱛᱮ ᱚᱱᱠᱟ ᱢᱮᱱᱟᱜᱼᱟ᱾ ᱟᱨ ᱱᱤᱭᱟᱹ ᱫᱚ ᱟᱹᱰᱤ ᱩᱥᱟᱹᱨᱟ ᱤᱭᱩᱴᱩᱵᱽ ᱪᱮᱱᱮᱞ ᱯᱷᱩᱞ ᱠᱷᱟᱱ ᱠᱚ ᱨᱤᱞᱤᱡᱽ ᱛᱟᱵᱚᱱᱟ ᱟᱹᱰᱤ ᱞᱚᱜᱚᱱ ᱜᱮ᱾ ᱱᱤᱛᱚᱜ ᱫᱚ ᱯᱨᱳᱢᱳ ᱵᱷᱤᱰᱤᱭᱳ ᱠᱚ ᱨᱤᱞᱤᱡᱽ ᱠᱟᱫ ᱛᱟᱵᱚᱱᱟ, ᱡᱟᱦᱟᱸ ᱫᱚ D Music Santali YouTube channel ᱠᱚ ᱨᱤᱞᱤᱡᱽ ᱠᱟᱫᱟ᱾ ᱟᱨ ᱚᱱᱟ ᱮᱥᱮ ᱯᱨᱳᱢᱳ ᱠᱚ ᱟᱯᱞᱳᱰ ᱠᱟᱫᱟ, ᱟᱨ ᱯᱷᱩᱞ ᱵᱷᱤᱰᱤᱭᱳ ᱫᱚ ᱟᱹᱣᱨᱤ ᱠᱚ ᱨᱤᱞᱤᱡᱟ, ᱟᱹᱰᱤ ᱞᱚᱜᱚᱱ ᱠᱚ ᱨᱤᱞᱤᱡᱽ ᱛᱟᱵᱚᱱᱟ᱾ ᱢᱚᱛ ᱢᱟ ᱞᱚᱞᱚ ᱫᱩᱞᱟᱹᱲ ᱥᱮᱨᱢᱟ ᱥᱤᱛᱩᱝ ᱨᱩᱠᱩᱲ ᱫᱷᱤᱨᱤ ᱞᱚᱞᱚ ᱠᱟᱱ ᱫᱚ ᱫᱩᱞᱟᱹᱲ᱾ ᱞᱚᱞᱚ ᱠᱟᱱ ᱫᱚ ᱫᱩᱞᱟᱹᱲ ᱡᱟᱸᱜᱟᱭ ᱞᱚ ᱠᱟᱱ᱾ ᱛᱚ ᱜᱟᱛᱮ ᱠᱚ, ᱡᱟᱦᱟᱸ 2 ᱱᱚᱢᱵᱚᱨ ᱵᱷᱤᱰᱤᱭᱳ ᱠᱞᱤᱯ ᱵᱚᱱ ᱧᱮᱞ ᱠᱮᱫ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫᱟ ᱡᱤᱣᱤ ᱞᱚᱜ ᱠᱟᱱ ᱛᱤᱧ ᱥᱮ ᱡᱤᱣᱤ ᱞᱚᱜ ᱠᱟᱱ ᱛᱤᱧ ᱥᱮ ᱚᱱᱠᱟ ᱜᱮ ᱛᱮ, ᱡᱟᱦᱟᱸ ᱫᱚ ᱫᱩᱞᱟᱹᱲ ᱫᱩᱯᱞᱟᱹᱲ ᱨᱮ ᱚᱱᱠᱟ ᱡᱤᱣᱤ ᱫᱩᱞᱟᱹᱲ ᱨᱮ ᱦᱩᱭᱩᱜ ᱜᱮᱭᱟ ᱛᱚ, ᱞᱚᱜ ᱜᱮᱭᱟ, ᱟᱫᱚ ᱚᱱᱠᱟ ᱜᱮ ᱴᱟᱭᱴᱮᱞ ᱠᱚ ᱮᱢ ᱠᱟᱫ ᱛᱟᱵᱚᱱᱟ᱾ ᱟᱨ ᱦᱤᱨᱳ ᱟᱨ ᱦᱤᱨᱳᱭᱤᱱ ᱠᱚ ᱠᱟᱹᱢᱤ ᱠᱟᱫᱟ ᱵᱟᱞᱚᱠ ᱥᱚᱨᱮᱱ ᱥᱟᱶᱛᱮ ᱴᱤᱱᱟ ᱦᱮᱢᱵᱨᱚᱢ᱾ ᱟᱨ ᱰᱟᱭᱨᱮᱠᱴᱚᱨ ᱟᱨ ᱠᱳᱨᱤᱭᱳᱜᱨᱟᱯᱷᱟᱨ ᱫᱚ ᱠᱟᱱᱟ ᱵᱟᱞᱚᱠ ᱥᱚᱨᱮᱱ ᱜᱮ, ᱥᱟᱶᱛᱮ ᱯᱨᱚᱰᱟᱠᱥᱚᱱ ᱞᱮᱠᱟᱛᱮ ᱠᱚ ᱮᱢ ᱠᱟᱫ ᱛᱟᱵᱚᱱᱟ ᱩᱱᱤ ᱫᱚ ᱵᱚᱭᱦᱟ ᱵᱟᱝᱠᱷᱳᱞ ᱥᱮᱫ ᱠᱷᱚᱱ, ᱟᱨ ᱮᱱᱮᱡ ᱟᱠᱷᱲᱟ ᱠᱟᱱ ᱛᱟᱵᱚᱱᱟᱭ᱾ ᱟᱨ ᱰᱚᱵ ᱮᱰᱤᱴ ᱠᱟᱫ ᱛᱟᱵᱚᱱᱟ ᱵᱟᱯᱤ, ᱥᱟᱶᱛᱮ ᱥᱤᱥᱤ ᱠᱟᱫ ᱛᱟᱵᱚᱱᱟᱭ ᱫᱚ ᱥᱩᱵᱷᱚ, ᱟᱨ ᱢᱮᱠᱟᱯ ᱠᱟᱱ ᱛᱟᱵᱚᱱᱟᱭ ᱥᱟᱶᱛᱮ ᱥᱩᱡᱟᱛᱟ ᱦᱮᱢᱵᱨᱚᱢ, ᱥᱟᱶᱛᱮ ᱵᱮᱠᱜᱨᱟᱣᱩᱱᱰ ᱰᱟᱱᱥ ᱨᱮᱫᱚ ᱢᱮᱱᱟᱜ ᱠᱚᱣᱟ ᱵᱨᱚᱫᱟᱨ ᱰᱟᱱᱥ ᱠᱨᱟᱣᱩᱰ ᱥᱮᱫ ᱠᱷᱚᱱ᱾ ᱟᱨ ᱠᱟᱥᱴᱚᱢ ᱫᱚ ᱠᱟᱱ ᱛᱟᱵᱚᱱᱟ ᱡᱚᱭ ᱥᱚᱨᱮᱱ, ᱥᱟᱶᱛᱮ ᱯᱨᱚᱰᱟᱠᱥᱚᱱ ᱞᱮᱠᱟᱛᱮ ᱥᱮ ᱯᱨᱚᱡᱮᱠᱴ ᱞᱮᱠᱟᱛᱮ ᱢᱮᱱᱟᱭ ᱛᱟᱵᱚᱱᱟ ᱡᱚᱭ ᱥᱚᱨᱮᱱ ᱜᱮ᱾ ᱟᱨ ᱥᱤᱝᱜᱟᱨ ᱫᱚ ᱠᱟᱱ ᱛᱟᱵᱚᱱᱟ ᱥᱳᱦᱟᱞ ᱢᱩᱨᱢᱩ ᱥᱟᱶᱛᱮ ᱴᱤᱱᱟ ᱦᱮᱢᱵᱨᱚᱢ᱾ ᱟᱨ ᱞᱤᱨᱤᱠᱥ ᱥᱟᱡᱟᱣ ᱠᱟᱫᱟ ᱵᱟᱞᱚᱠ ᱥᱚᱨᱮᱱ ᱜᱮ᱾ ᱟᱨ ᱱᱤᱭᱟᱹ ᱫᱚ ᱵᱷᱳᱠᱟᱞ ᱫᱚ ᱮᱢ ᱠᱟᱫᱟ ᱥᱟᱯᱱᱟ ᱥᱴᱩᱰᱤᱭᱳ ᱜᱟᱡᱚᱞ ᱥᱮᱫ ᱠᱷᱚᱱ᱾ ᱛᱚ ᱜᱟᱛᱮ ᱠᱚ, ᱱᱤᱭᱟᱹ ᱫᱚ ᱯᱷᱩᱞ ᱵᱷᱤᱰᱤᱭᱳ ᱠᱚ ᱟᱹᱜᱩᱭ ᱛᱟᱵᱚᱱᱟ ᱦᱟᱸᱜ, ᱛᱚ ᱯᱨᱳᱢᱳ ᱵᱷᱤᱰᱤᱭᱳ ᱠᱚ ᱨᱤᱞᱤᱡᱽ ᱠᱟᱫᱟ ᱦᱟᱸᱜ, ᱟᱹᱰᱤ ᱞᱚᱜᱚᱱ ᱯᱷᱩᱞ ᱵᱷᱤᱰᱤᱭᱳ ᱠᱚ ᱟᱹᱜᱩᱭ ᱛᱟᱵᱚᱱᱟ, ᱡᱟᱦᱟᱸ ᱫᱚ ᱮᱱᱮᱡ ᱟᱠᱷᱲᱟ ᱤᱭᱩᱴᱩᱵᱽ ᱪᱮᱱᱮᱞ ᱨᱮ᱾ ᱛᱚ ᱡᱚᱛᱚ ᱨᱮᱭᱟᱜ ᱞᱤᱝᱠ ᱰᱤᱥᱠᱨᱤᱯᱥᱚᱱ ᱞᱟᱛᱟᱨ ᱨᱮ ᱱᱟᱦᱟᱜ, ᱞᱤᱝᱠ ᱨᱮ ᱠᱞᱤᱠ ᱠᱟᱛᱮ ᱧᱮᱞ ᱦᱟᱛᱟᱲ ᱛᱟᱵᱚᱱ ᱯᱮ ᱟᱨ ᱤᱱᱡᱚᱭ ᱦᱟᱛᱟᱲ ᱛᱟᱵᱚᱱ ᱯᱮ᱾ ᱛᱚ ᱱᱚᱜᱼᱚ ᱱᱚᱝᱠᱟ ᱛᱮᱦᱮᱧᱟᱜ ᱟᱯᱰᱮᱴ ᱫᱚ ᱛᱟᱦᱮᱸ ᱠᱟᱱᱟ᱾ I hope ᱡᱟᱹᱱᱤᱡ ᱯᱮ ᱠᱩᱥᱤᱭᱟᱜ ᱜᱮᱭᱟ ᱡᱟᱹᱱᱤᱡ, ᱟᱨ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟ ᱵᱚᱱ ᱯᱮ᱾ ᱟᱨ ᱟᱹᱰᱤ ᱟᱭᱢᱟ ᱱᱚᱝᱠᱟ ᱠᱚᱱᱴᱮᱱᱴ ᱠᱚᱧ ᱟᱯᱞᱳᱰ ᱠᱟᱫᱟ, ᱟᱫᱚ ᱦᱤᱲᱤᱧ ᱠᱟᱜ ᱛᱟᱦᱮᱱᱟᱹᱧ ᱡᱮ ᱵᱚᱞᱮ ᱯᱨᱳᱢᱳ ᱵᱷᱤᱰᱤᱭᱳ ᱦᱚᱸ ᱦᱮᱡ ᱵᱟᱲᱟᱣ ᱠᱟᱱᱟ᱾ ᱛᱚ ᱚᱱᱟ ᱨᱮᱭᱟᱜ ᱟᱯᱰᱮᱴ ᱱᱚᱜᱼᱚᱭ ᱤᱧ ᱞᱟᱹᱭ ᱟᱯᱮ ᱠᱟᱱᱟ, ᱴᱷᱤᱠ ᱜᱮᱭᱟ᱾ ᱛᱚ I hope ᱛᱮᱦᱮᱧᱟᱜ ᱵᱷᱤᱰᱤᱭᱳ ᱯᱮ ᱠᱩᱥᱤᱭᱟᱜ ᱠᱟᱱᱟ ᱜᱮᱭᱟ ᱡᱟᱦᱟᱱᱟᱜ ᱨᱤᱡᱮᱱ ᱛᱮᱜᱮ᱾ ᱛᱚ ᱪᱮᱱᱮᱞ ᱱᱟᱣᱟ ᱠᱷᱟᱡ ᱯᱮ ᱥᱟᱵᱥᱠᱨᱟᱭᱤᱵ ᱠᱟᱜ ᱯᱮ, ᱟᱨ ᱰᱤᱥᱠᱨᱤᱯᱥᱚᱱ ᱞᱟᱛᱟᱨ ᱨᱮ ᱡᱚᱛᱚ ᱨᱮᱭᱟᱜ ᱵᱷᱤᱰᱤᱭᱳ ᱨᱮ ᱞᱤᱝᱠ ᱢᱮᱱᱟᱜᱼᱟ, ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ, ᱥᱟᱶᱛᱮ ᱥᱟᱯᱳᱨᱴ ᱜᱚᱲᱚ ᱦᱚᱸ ᱮᱢᱟ ᱠᱚ ᱛᱟᱵᱚᱱ ᱯᱮ, ᱴᱷᱤᱠ ᱜᱮᱭᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱟᱯᱰᱮᱴ ᱠᱮ ᱥᱟᱛᱷ᱾ ᱢᱟ ᱛᱚᱵᱮ ᱢᱩᱪᱟᱹᱫ ᱨᱮ ᱡᱚᱦᱟᱨ ᱜᱮ, ᱵᱟᱭ᱾ ᱚᱠᱚᱭ ᱞᱟᱹᱜᱤᱫ ᱱᱩᱱᱟᱹᱜ ᱫᱩᱞᱟᱹᱲ? ᱟᱢ ᱱᱩᱱᱟᱹᱧ ᱫᱩᱞᱟᱹᱲᱮ ᱢᱮ, ᱪᱮᱫᱟᱜ ᱵᱟᱢ